ᱥᱟᱱᱟᱢ ᱠᱚᱜᱮ ᱡᱚᱦᱟᱨ, ᱥᱟᱹᱜᱩᱱ ᱫᱟᱨᱟᱢ ᱤᱧᱟᱹᱜ ᱢᱤᱫᱴᱮᱱ ᱱᱟᱣᱟ ᱵᱷᱤᱰᱤᱭᱳ ᱨᱮ᱾ ᱟᱥᱟ ᱠᱚᱨᱤ ᱡᱚᱛᱚ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱛᱚ ᱛᱮᱦᱮᱧ ᱫᱚ ᱦᱩᱭᱩᱜ ᱠᱟᱱᱟ ᱩᱯᱮᱞᱟ ᱛᱟᱠᱚ ᱴᱷᱮᱱ ᱢᱩᱪᱟᱹᱫ ᱫᱤᱱ, ᱢᱩᱪᱟᱹᱫ ᱫᱤᱱ ᱫᱚ ᱵᱟᱝᱟ, ᱛᱮᱦᱮᱧ ᱜᱤᱧ ᱪᱟᱞᱟᱜ ᱞᱟᱹᱜᱤᱫ ᱤᱧ ᱚᱲᱟᱜ᱾ ᱛᱚ ᱵᱷᱟᱜᱮ ᱜᱮᱭᱟᱢ ᱛᱚ? ᱦᱮᱸ᱾ ᱟᱞᱚ ᱥᱚᱢᱚᱭ᱾ ᱱᱩᱭ ᱫᱚ ᱢᱩᱰ ᱚᱯᱷ ᱠᱟᱱ ᱛᱟᱭᱟ᱾ ᱛᱮᱦᱮᱧ ᱡᱚᱛᱚ ᱞᱮ ᱪᱟᱞᱟᱜ ᱞᱟᱹᱜᱤᱫ ᱛᱚ, ᱟᱫᱚ ᱚᱱᱟ ᱠᱷᱟᱹᱛᱤᱨ ᱱᱩᱭᱟᱜ ᱫᱚ ᱢᱩᱰ ᱚᱯᱷ᱾ ᱠᱷᱩᱵ, ᱫᱤᱫᱤ? ᱵᱷᱟᱜᱮᱢ ᱟᱹᱭᱠᱟᱹᱣ ᱫᱟ ᱛᱚ? ᱵᱟᱝ, ᱵᱟᱝ, ᱤᱧ ᱫᱚ ᱫᱚᱢᱮ ᱵᱷᱟᱜᱮ ᱫᱚ ᱵᱟᱹᱧ ᱵᱩᱡᱷᱟᱹᱣ ᱠᱮᱫᱟ᱾ ᱦᱚᱲ ᱟᱫᱚ ᱪᱟᱞᱟᱜ ᱠᱟᱱᱟ ᱵᱚᱱ, ᱢᱚᱱᱴᱟ ᱵᱷᱟᱜᱮ ᱵᱟᱝ ᱵᱩᱡᱷᱟᱹᱜ ᱠᱟᱱᱟ᱾ ᱟᱹᱵᱤᱱ ᱦᱚᱸ ᱛᱮᱦᱮᱧ ᱜᱮᱵᱤᱱ ᱪᱟᱞᱟᱜ ᱛᱚ? ᱦᱮᱸ? ᱟᱹᱵᱤᱱ ᱦᱚᱸ ᱛᱮᱦᱮᱧ ᱜᱮᱵᱤᱱ ᱪᱟᱞᱟᱜᱼᱟ? ᱵᱟᱦ᱾ ᱦᱟᱯᱳᱭ ᱚᱱᱛᱮ ᱪᱮᱫ ᱮ ᱞᱟᱹᱭᱮᱜᱼᱟ᱾ ᱚᱱᱟ ᱛᱮ ᱵᱟᱝ? ᱛᱚ ᱚᱱᱟᱜᱮ᱾ ᱮᱠᱪᱩᱭᱮᱞᱤ ᱡᱚᱛᱚ ᱦᱚᱲᱟᱜ ᱜᱮ ᱢᱚᱱ ᱠᱷᱟᱨᱟᱯ ᱫᱚ, ᱟᱫᱚ ᱪᱤᱠᱟᱹᱭᱟᱢ, ᱪᱟᱞᱟᱜ ᱦᱩᱭᱩᱜ ᱜᱮᱭᱟ, ᱦᱮᱸ, ᱠᱤᱪᱷᱩ ᱠᱚᱨᱟᱨ ᱵᱟᱹᱱᱩᱜᱼᱟ᱾ ᱫᱤᱫᱤ ᱦᱚᱸ ᱦᱚᱭᱛᱳ ᱡᱟᱢᱟᱭ ᱠᱟᱫᱮ ᱫᱚ, ᱩᱱᱤ ᱦᱚᱭᱛᱳ ᱫᱚ ᱱᱚᱰᱮ ᱛᱟᱦᱮᱸ ᱨᱮᱱᱟᱜ ᱫᱟᱣ ᱫᱚ ᱵᱟᱹᱱᱩᱜ ᱛᱟᱭᱟ᱾ ᱫᱟᱫᱟ ᱯᱟᱪᱮᱫ ᱯᱷᱳᱱ ᱠᱟᱜ᱾ ᱚᱱᱮ ᱚᱱᱠᱟ ᱵᱮᱯᱟᱨ᱾ ᱟᱨ ᱚᱸᱰᱮ ᱱᱚᱜᱼᱚᱭ ᱯᱤᱴᱷᱟᱹ ᱠᱚ ᱟᱹᱜᱩ ᱟᱠᱟᱫ ᱞᱮᱭᱟ ᱯᱮ᱾ ᱟᱫᱚ ᱱᱚᱣᱟ ᱠᱚ ᱡᱚᱢ ᱠᱟᱛᱮ ᱟᱫᱚ ᱪᱟᱞᱟᱜ ᱦᱩᱭᱩᱜᱼᱟ ᱚᱲᱟᱜ᱾ ᱦᱟᱱᱠᱩ ᱛᱚᱨᱟ ᱢᱟᱢᱟᱭ ᱛᱟᱹᱠᱤᱱ ᱠᱤᱱ ᱪᱟᱞᱟᱜ ᱠᱟᱱᱟ ᱠᱤᱱ᱾ ᱦᱟᱯᱮ ᱠᱟᱹᱴᱤᱡ ᱯᱟᱸᱡᱟ ᱞᱮᱠᱤᱱ ᱜᱮ᱾ ᱯᱮ ᱤᱫᱤ ᱠᱟᱹᱠᱤᱱ ᱠᱟᱱᱟ᱾ ᱪᱟᱞᱟᱜ ᱵᱤᱱ, ᱦᱮᱸ? ᱢᱟ ᱛᱤᱸᱜᱩᱱ ᱵᱤᱱ ᱢᱟ ᱢᱤᱫ ᱫᱷᱟᱣ, ᱢᱚᱡᱽ ᱧᱚᱜ ᱞᱟᱸᱫᱟ ᱠᱟᱛᱮ᱾ ᱞᱟᱸᱫᱟ ᱚᱠᱟ ᱠᱟᱹᱴᱤᱡ ᱯᱳᱡᱽ ᱮᱢ ᱞᱟᱹᱭ ᱦᱚᱴᱚ ᱠᱟᱜᱼᱟ ᱠᱤ? ᱦᱮᱸ᱾ ᱦᱟᱱᱮ ᱩᱥᱟᱹᱫᱚᱜ ᱠᱟᱱᱟ ᱦᱟᱹᱱᱤ ᱢᱚᱛᱚ᱾ ᱩᱱᱤ ᱫᱚ ᱩᱥᱟᱹᱫᱚᱜ ᱵᱟᱭ ᱞᱟᱹᱭᱟ ᱟᱡ ᱫᱚ᱾ ᱢᱟ ᱪᱮᱫ ᱮᱢ ᱩᱥᱟᱹᱫᱚᱜ ᱠᱟᱱᱟ? ᱩᱱᱤ ᱯᱚᱨᱮᱧ ᱩᱥᱟᱹᱫᱚᱜ ᱠᱟᱱᱟ᱾ ᱪᱮᱫ ᱮᱢ ᱩᱥᱟᱹᱫᱚᱜ ᱠᱟᱱᱟ ᱞᱟᱹᱭ ᱢᱮ᱾ ᱡᱟᱭᱜᱟ ᱵᱮᱱ ᱠᱩᱞᱤ ᱠᱮᱫᱟ᱾ ᱵᱟᱞᱟ ᱠᱩᱲᱤᱭᱟᱜ ᱚᱲᱟᱜ ᱨᱮ ᱡᱟᱭᱜᱟ ᱵᱮᱱ ᱠᱩᱞᱤ ᱠᱮᱫᱟ᱾ ᱢᱟᱢᱟᱭ ᱛᱟᱹᱠᱤᱱ ᱫᱚ ᱟᱫᱚ ᱠᱤᱱ ᱪᱟᱞᱟᱜ ᱠᱟᱱᱟ, ᱵᱟᱹᱜᱤ ᱦᱚᱴᱚ ᱟᱞᱮ ᱠᱟᱱᱟ ᱠᱤᱱ᱾ ᱟᱞᱮ ᱦᱚᱸᱞᱮ ᱪᱟᱞᱟᱜᱼᱟ ᱦᱟᱸᱜ ᱠᱤᱪᱷᱩ ᱠᱷᱚᱱ ᱯᱚᱨ ᱫᱚ᱾ ᱟᱫᱚ ᱱᱤᱛᱚᱜ ᱫᱚ ᱱᱩᱠᱤᱱ ᱜᱮ ᱛᱮᱦᱮᱧ ᱫᱚ ᱢᱟᱲᱟᱝ, ᱯᱳᱭᱞᱳ᱾ ᱱᱩᱭ ᱫᱚ ᱵᱮᱪᱟᱨᱟ ᱱᱤᱛᱚᱜ ᱫᱚ ᱠᱷᱩᱵ ᱫᱩᱠᱠᱷᱚᱭ ᱧᱟᱢ ᱮᱫᱟ᱾ ᱛᱚ ᱟᱢ ᱵᱟᱵᱟ, ᱛᱟᱦᱞᱮ ᱵᱷᱟᱜᱮ ᱴᱷᱤᱠ ᱛᱮ ᱪᱟᱞᱟᱜ ᱵᱤᱱ ᱥᱮ ᱪᱮᱫ? ᱟᱨ ᱜᱟᱯᱟ ᱡᱟᱢᱛᱩᱲᱤᱭᱟᱹ ᱯᱟᱛᱟ ᱛᱚ ᱦᱤᱨᱤᱧᱟ ᱵᱤᱱ ᱥᱮ ᱪᱮᱫ? ᱵᱟᱝ᱾ ᱚᱱᱛᱮ ᱨᱮᱜᱮ ᱢᱟᱹᱥᱤ ᱠᱚ ᱡᱟᱶᱟᱭ ᱠᱟᱫᱮᱭᱟ᱾ ᱦᱳᱭ, ᱚᱱᱟᱜᱮ ᱦᱚᱞᱟ ᱞᱤᱧ ᱜᱚᱞᱯᱷᱚ ᱠᱮᱫᱟᱞᱤᱧ᱾ ᱦᱚᱞᱟ ᱥᱮ ᱢᱟᱸᱫᱷᱮᱨᱚᱜ᱾ ᱪᱮᱫ ᱯᱷᱳᱱ ᱛᱮᱢ ᱜᱚᱞᱯᱷᱚ ᱠᱮᱫᱟ? ᱦᱮᱸ? ᱯᱷᱳᱱ ᱛᱮᱢ ᱜᱚᱞᱯᱷᱚ ᱠᱮᱫᱟ? ᱟᱹᱵᱤᱱ ᱥᱟᱞᱟᱜ᱾ ᱚ, ᱟᱹᱞᱤᱧ ᱥᱟᱞᱟᱜ ᱛᱚ ᱜᱚᱞᱯᱷᱚ ᱦᱩᱭᱱᱟ᱾ ᱦᱮᱸ, ᱢᱟᱢᱟ ᱜᱚ ᱞᱟᱹᱭ ᱟᱹᱫᱤᱧᱟ ᱱᱚᱝᱠᱟ ᱚᱱᱠᱟ ᱚᱸᱰᱮ ᱢᱟᱹᱥᱤ ᱢᱮᱱᱟᱭᱟ ᱫᱷᱩᱨᱩᱰ ᱨᱮ᱾ ᱟᱫᱚ ᱚᱸᱰᱮ ᱢᱟ ᱤᱧᱟᱹᱜ ᱫᱚ ᱤᱧ ᱥᱟᱺᱡᱤ ᱜᱚ ᱵᱟᱵᱟ ᱚᱲᱟᱜ, ᱢᱟᱱᱮ ᱤᱧᱟᱹᱜ ᱢᱟᱢᱟ ᱚᱲᱟᱜ ᱠᱟᱱ ᱛᱤᱧᱟᱹ᱾ ᱚᱸᱰᱮ? ᱦᱮᱸ᱾ ᱪᱮᱛᱟᱱ ᱠᱩᱞᱦᱤ ᱥᱮ ᱞᱟᱛᱟᱨ ᱠᱩᱞᱦᱤ? ᱪᱮᱛᱟᱱ ᱠᱩᱞᱦᱤ ᱥᱮ ᱞᱟᱛᱟᱨ ᱠᱩᱞᱦᱤ, ᱚᱱᱟ ᱫᱚ ᱵᱟᱹᱧ ᱵᱟᱲᱟᱭᱟ, ᱢᱟᱱᱮ ᱠᱩᱞᱦᱤ ᱫᱚ ᱵᱟᱹᱧ ᱩᱨᱩᱢᱟ, ᱦᱮᱸ᱾ ᱟᱫᱚ ᱤᱧ ᱞᱟᱹᱭ ᱚᱱᱟ ᱵᱩᱨᱩ ᱡᱟᱦᱟᱸ ᱵᱟᱹᱱᱩᱜᱼᱟ? ᱚᱱᱟ ᱵᱩᱨᱩ ᱫᱷᱟᱨᱮ ᱨᱮ ᱚᱲᱟᱜ ᱛᱟᱠᱚ᱾ ᱵᱩᱨᱩ ᱫᱷᱟᱨᱮ? ᱦᱮᱸ, ᱚᱱᱟ ᱤᱭᱟᱹ ᱫᱷᱤᱨᱤ ᱠᱚᱠᱚ ᱢᱟᱜᱽ ᱛᱟᱦᱮᱸᱫ ᱠᱚ᱾ ᱚᱱᱟ ᱥᱩᱨ ᱨᱮᱜᱮ? ᱦᱮᱸ, ᱚᱱᱟ ᱥᱩᱨ ᱨᱮᱜᱮ ᱚᱲᱟᱜ᱾ ᱛᱟᱦᱞᱮ ᱞᱟᱛᱟᱨ ᱥᱮᱫ? ᱞᱟᱛᱟᱨ ᱜᱮ ᱡᱟᱹᱱᱤᱡ ᱠᱚ ᱢᱮᱛᱟᱜ ᱠᱚ᱾ ᱢᱟᱱᱮ ᱚᱱᱟ ᱪᱮᱫ ᱠᱚ ᱢᱮᱛᱟᱜᱼᱟ, ᱪᱮᱫ ᱟᱹᱛᱩ ᱠᱚ ᱢᱮᱛᱟᱜᱼᱟ, ᱵᱟᱜᱷᱟᱵᱟᱫ ᱚᱱᱠᱟ ᱥᱮᱫ ᱛᱮ ᱵᱚᱞᱚ ᱠᱟᱛᱮ ᱪᱮᱫ ᱟᱹᱛᱩ ᱠᱚ ᱢᱮᱛᱟᱜᱼᱟ, ᱚᱱᱟ ᱟᱹᱛᱩ ᱛᱮ ᱡᱟᱦᱟᱸ ᱧᱟᱢᱚᱜᱼᱟ, ᱚᱱᱛᱮ ᱫᱚ ᱵᱟᱝᱟ᱾ ᱫᱚ ᱚᱱᱟ ᱜᱟᱹᱰᱭᱟᱹ ᱫᱷᱟᱨᱮ, ᱴᱟᱯᱴᱩᱵᱤᱭᱟᱹ ᱫᱷᱟᱨᱮ᱾ ᱚᱠᱟ ᱤᱭᱟᱹ ᱢᱟᱹᱥᱤ ᱫᱚ ᱚᱠᱟ ᱫᱷᱟᱨᱮ? ᱩᱱᱤ ᱫᱚ ᱚᱱᱟ ᱪᱮᱛᱟᱱ ᱠᱩᱞᱦᱤ ᱠᱷᱚᱱ ᱠᱟᱹᱴᱤᱡ ᱞᱟᱛᱟᱨ ᱧᱚᱜ᱾ ᱟᱪᱪᱷᱟ᱾ ᱤᱭᱟᱹ, ᱪᱮᱫ ᱟᱹᱛᱩ ᱠᱟᱱ ᱛᱟᱯᱮᱭᱟ ᱫᱟᱫᱩ? ᱟᱞᱮᱭᱟᱜ? ᱦᱮᱸ? ᱟᱞᱮ ᱫᱚ ᱟᱫᱚ ᱯᱤᱴᱷᱟᱹ ᱜᱩᱲᱤᱭᱟᱹᱢ ᱢᱮᱱ ᱞᱮᱠᱷᱟᱱ ᱤᱧ ᱫᱚ ᱯᱟᱸᱡᱟ ᱛᱮ ᱵᱟᱢ ᱧᱟᱢᱤᱧᱟ᱾ ᱵᱟᱥ ᱠᱟᱱᱟᱞᱮ᱾ ᱵᱟᱥ ᱠᱟᱱᱟᱞᱮ᱾ ᱤᱧ ᱥᱟᱡᱤ ᱜᱚ ᱛᱟᱦᱞᱮᱧ ᱠᱩᱞᱤᱭᱮᱭᱟ ᱚᱠᱟ ᱥᱮᱫ᱾ ᱠᱚᱭᱚᱜ ᱢᱮ, ᱞᱟᱹᱭᱟᱢ ᱠᱟᱹᱱᱟᱹᱧ᱾ সবাই আমাকে নিয়ে বেশি ব্যস্ত হয়ে পড়েছে। ᱟᱨ ᱚᱱᱟ ᱫᱤᱭᱮ ᱫᱚ? ᱦᱩᱭᱱᱟ᱾ ᱩᱱᱠᱩ ᱦᱟᱣ ᱠᱚᱫᱚ ᱫᱤᱱ ᱠᱚ ᱤᱧᱟᱹᱜ ᱦᱟᱱᱟᱴᱟᱜ ᱵᱮᱜᱽ ᱨᱤᱧ ᱠᱷᱟᱹᱲ ᱠᱚᱣᱟ᱾ ᱩᱱᱠᱩ ᱫᱚ ᱦᱟᱣ ᱨᱮᱡ ᱠᱟᱱᱟ ᱠᱚ᱾ ᱱᱚᱣᱟ ᱵᱟᱦᱟ ᱫᱟᱨᱮ ᱵᱟᱨᱭᱟ ᱯᱮᱭᱟᱧ ᱤᱫᱤᱭᱮᱫᱟ, ᱥᱟᱠᱟᱢ᱾ ᱛᱮᱧᱟᱝ ᱟᱨ ᱢᱟ ᱵᱤᱱ ᱞᱟᱹᱭ ᱫᱚ ᱟᱹᱰᱤ ᱠᱩᱨᱩᱢᱩᱴᱩ ᱠᱤᱱ ᱪᱷᱩᱴᱟᱹᱣ ᱠᱟᱱᱟ ᱠᱤᱱ᱾ ᱟᱹᱰᱤ ᱛᱟᱞᱟ ᱜᱮ ᱧᱮᱞᱚᱜ ᱠᱟᱱᱟ ᱚᱱᱟ ᱰᱟᱹᱱᱴᱤ ᱥᱟᱠᱟᱢ ᱠᱚ ᱩᱴᱷᱟᱹᱣ ᱠᱟᱜ ᱯᱮᱥᱮ᱾ ᱱᱚᱣᱟ ᱦᱟᱸᱜ ᱪᱟᱬ ᱜᱮ ᱵᱟᱧᱪᱟᱜ ᱛᱟᱭᱟ᱾ ᱚᱱᱠᱟ ᱵᱟᱦᱟᱜᱼᱟ᱾ ᱱᱚᱝᱠᱟ ᱵᱟᱦᱟᱜᱼᱟ, ᱟᱞᱮ ᱦᱟᱱᱮ ᱵᱩᱲᱦᱤ ᱥᱟᱞ ᱠᱷᱚᱡ ᱞᱮ ᱟᱹᱜᱩ ᱠᱟᱫᱟ᱾ ᱦᱟᱸᱜ ᱚᱲᱮᱡ ᱮᱱᱟ ᱱᱚᱣᱟ ᱫᱚ᱾ ᱤᱭᱟᱹ, ᱦᱮᱸ, ᱚᱱᱟ ᱤᱫᱤ ᱠᱟᱛᱮ ᱵᱤᱫ ᱠᱟᱜᱼᱟ ᱥᱮ, ᱟᱫᱚ ᱚᱱᱟ ᱵᱟᱦᱟ ᱫᱚ ᱦᱟᱸᱜ ᱚᱸᱰᱮ ᱜᱮ ᱥᱟᱢᱵᱟᱣ ᱵᱤᱱ᱾ ᱪᱟᱞᱟᱣ ᱠᱟᱛᱮ ᱜᱤᱧ ᱵᱤᱫ ᱠᱟᱜᱼᱟ, ᱟᱹᱰᱤ ᱪᱮᱦᱨᱟ᱾ ᱵᱮᱵᱤ᱾ ᱟᱪᱪᱷᱟ, ᱠᱤᱫᱤᱧ ᱛᱟᱦᱞᱮ ᱢᱳᱵᱟᱭᱤᱞ ᱦᱟᱸᱜ ᱠᱟᱱ᱾ ᱛᱟᱞᱟ ᱵᱟᱹᱵᱩ ᱫᱚ ᱚᱱᱛᱮ ᱨᱮ ᱪᱮᱫᱟᱜ ᱦᱮᱱᱟᱭᱟ? ᱦᱤᱡᱩᱜ ᱢᱮ᱾ ᱵᱟᱝ ᱟᱛᱟᱝ ᱥᱟᱱᱟᱭᱮ ᱠᱟᱱᱟ᱾ ᱵᱟᱝ ᱟᱛᱟᱝ ᱥᱟᱱᱟᱭᱮ ᱠᱟᱱᱟ ᱩᱱᱤ ᱫᱚ᱾ ᱩᱱᱤ ᱫᱚ ᱫᱟᱹᱲ ᱧᱚᱜ᱾ ᱩᱱᱠᱤᱱ ᱦᱟᱹᱠᱩ ᱠᱤᱱ ᱥᱟᱞᱟᱜ ᱚᱠᱟ ᱥᱮᱫ ᱪᱚᱝ᱾ ᱦᱮᱸ, ᱢᱟ, ᱴᱷᱤᱠ ᱜᱮᱭᱟ᱾ ᱚᱨᱪᱚ ᱯᱷᱳᱱᱟᱭ ᱢᱮ᱾ ᱦᱟᱱᱮ, ᱦᱟᱱᱮ ᱫᱟᱜ, ᱦᱟᱱᱮ ᱫᱟᱜ ᱢᱮᱱᱟᱜᱼᱟ᱾ ᱵᱤᱴᱤ ᱫᱚ ᱵᱟᱭ ᱪᱟᱞᱟᱜᱼᱟ, ᱩᱱᱤ ᱵᱤᱴᱤ ᱫᱚ᱾ ᱵᱤᱴᱤ ᱫᱚ ᱟᱢ ᱤᱫᱤ ᱢᱮ ᱞᱟᱹᱜᱤᱫ, ᱱᱩᱭᱴᱟᱜ ᱵᱤᱴᱤ ᱫᱚ᱾ ᱤᱫᱤ ᱢᱮ ᱞᱟᱹᱜᱤᱫ᱾ ᱨᱮ ᱵᱟᱵᱟ᱾ ᱛᱮᱦᱮᱧ ᱫᱚ ᱞᱟᱡ ᱧᱩ ᱨᱮᱜᱮ᱾ ᱟᱨ ᱩᱱᱤ ᱢᱟᱨᱟᱝ ᱵᱟᱹᱦᱩᱢ ᱡᱚᱦᱟᱨ ᱟᱫᱮᱭᱟ? ᱵᱟᱝ᱾ ᱦᱩᱭ, ᱦᱩᱭ, ᱯᱩᱨᱟᱹ᱾ ᱡᱟᱭᱛᱟᱥᱤ ᱵᱟᱹᱲᱤ᱾ ᱦᱮᱸ᱾ ᱦᱮᱸ, ᱪᱷᱳᱴᱳ ᱱᱮ ᱯᱟᱸᱡᱟ ᱵᱟᱲᱟ ᱠᱤᱫᱤᱧᱟ᱾ ᱟᱞᱮ ᱦᱚᱸᱞᱮ ᱪᱟᱞᱟᱜᱼᱟ᱾ ᱛᱚ ᱠᱚ ᱪᱟᱞᱟᱜᱼᱟ᱾ ᱚᱠᱟ ᱨᱮ ᱦᱟᱸᱜ ᱵᱚᱱ ᱪᱟᱞᱟᱜᱼᱟ ᱥᱮ? ᱚᱠᱟ ᱨᱮ ᱛᱟᱦᱞᱮ? ᱫᱮᱞᱟ, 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 ᱫᱮᱞᱟ᱾ ᱫᱮᱞᱟ᱾ ᱵᱟᱹᱵᱩ ᱫᱚᱢᱮ ᱥᱟᱺᱜᱤᱧ ᱵᱟᱵᱚᱱ ᱠᱚᱭᱚᱜᱮᱭᱟ, ᱵᱟᱭ ᱦᱤᱡᱩᱜᱼᱟ ᱵᱟᱠᱷᱟᱱ᱾ ᱦᱮᱸ᱾ ᱫᱮᱞᱟ᱾ ᱪᱮᱫ? ᱦᱟᱸᱰᱮ ᱫᱮᱞᱟ᱾ ᱞᱮ ᱯᱩᱨᱟᱹ ᱛᱤᱱᱟᱹᱜ ᱫᱟᱭᱟᱜ ᱠᱟᱱᱟ ᱠᱚᱭᱚᱜ ᱢᱩ᱾ ᱦᱟᱸᱰᱮ ᱫᱮᱞᱟ᱾ ᱢᱟᱱᱮ, ᱢᱟ, ᱦᱟᱸᱰᱮ ᱞᱟᱦᱟᱱᱟᱭ᱾ ᱫᱮᱞᱟ, ᱪᱮᱫ ᱫᱩᱲᱩᱵ ᱠᱟᱱᱟ? ᱦᱤᱡᱩᱜ ᱢᱮ᱾ ᱵᱤᱫᱟᱹᱭ ᱦᱟᱛᱟᱣ ᱫᱟ᱾ ᱟᱹᱰᱤ ᱠᱚᱥᱴᱚ, ᱟᱹᱰᱤ ᱫᱩᱠ᱾ ᱟᱨᱤᱧ ᱦᱤᱡᱩᱜᱼᱟ ᱦᱟᱸᱜ᱾ ᱚᱵᱮ? ᱵᱟᱢ ᱦᱤᱡᱩᱜᱼᱟ? ᱵᱟᱢ ᱦᱤᱡᱩᱜᱼᱟ? ᱟᱨᱚ ᱦᱤᱡᱩᱜ ᱢᱮ᱾ ᱠᱟᱹᱢᱤ ᱛᱮ ᱪᱚ᱾ ᱫᱮᱞᱟ᱾ ᱦᱤᱡᱩᱜ ᱢᱮ᱾ ᱟᱨ ᱪᱚ, ᱠᱟᱨᱟᱢ ᱨᱮ ᱱᱮᱥ ᱪᱟᱞᱟᱜ ᱵᱤᱱ ᱦᱮᱸ? ᱟᱢ ᱦᱚᱸᱢ ᱪᱟᱞᱟᱜᱼᱟ ᱦᱟᱸᱜ ᱦᱮᱸ? ᱡᱚᱛᱚ᱾ ᱠᱟᱨᱟᱢ ᱨᱮ? ᱮ ᱵᱟᱹᱵᱩ, ᱡᱚᱛᱚ ᱦᱚᱲ ᱞᱮ ᱛᱟᱵᱚᱱᱟ᱾ ᱠᱟᱨᱟᱢ ᱟᱞᱮ ᱵᱷᱟᱫᱚᱨ ᱵᱚᱸᱜᱟ ᱦᱩᱭᱩᱜ ᱛᱟᱞᱮᱭᱟ, ᱪᱟᱞᱟᱜ ᱯᱮ᱾ ᱠᱚᱢᱯᱤᱴᱤᱥᱚᱱ ᱞᱮ ᱫᱚᱦᱚᱭᱟᱞᱮ᱾ ᱟᱹᱫᱤᱭᱟ, ᱞᱤᱧ ᱫᱤᱫᱤ ᱟᱛᱮ ᱠᱟᱨᱟᱢ ᱨᱮ ᱦᱟᱸᱜ ᱦᱤᱨᱤ ᱞᱤᱧ ᱢᱮᱛᱟ ᱯᱮ, ᱦᱮᱸ? ᱩᱱᱠᱩ ᱫᱤᱭᱮ ᱫᱚ ᱛᱟᱵᱚᱱ᱾ ᱯᱷᱳᱱ ᱫᱚ ᱵᱟᱹᱧ ᱤᱭᱟᱹ ᱠᱟᱱᱟ᱾ ᱪᱚ, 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 ᱚᱸᱰᱮ, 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 ᱚᱸᱰᱮ᱾ ᱮᱢᱟᱱ ᱠᱟᱱᱟ, ᱪᱚ, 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 ᱪᱚ᱾ ᱯᱷᱳᱱ ᱞᱟᱜᱟᱣ ᱮᱫᱟ᱾ ᱟᱢ ᱫᱮᱡ ᱞᱮᱱ ᱢᱮ, ᱫᱮᱡ ᱞᱮᱱ ᱢᱮ᱾ ᱱᱟᱯᱟᱭ ᱛᱮ ᱪᱟᱞᱟᱜ ᱢᱮ᱾ ᱢᱟ, ᱚᱱᱮ ᱯᱷᱳᱱ, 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 ᱯᱷᱳᱱ ᱢᱮ, ᱯᱷᱳᱱ᱾ ᱦᱮᱸ, ᱧᱟᱢ ᱠᱟᱫᱟᱹᱧ, ᱱᱚᱣᱟ ᱠᱚᱨᱮ ᱢᱮᱱᱟᱜᱼᱟ ᱦᱟᱸᱜ, ᱟᱢᱫᱟ ᱜᱮ᱾ ᱴᱟᱴᱟ᱾ ᱴᱟᱴᱟ᱾ ᱪᱚᱞᱚ, ᱟᱫᱚ ᱱᱤᱛᱚᱜ ᱫᱚ ᱵᱟᱹᱭ ᱵᱟᱹᱭ ᱛᱮ ᱨᱩᱣᱟᱹᱲ ᱦᱩᱭᱩᱜᱼᱟ ᱚᱲᱟᱜ᱾ ᱟᱨ ᱵᱷᱟᱭ ᱦᱤᱡᱩᱜᱼᱟᱭ ᱦᱟᱸᱜ, ᱠᱟᱞᱟᱯᱟᱛᱟᱨ ᱨᱮᱧ ᱟᱬᱜᱚᱱᱟ᱾ ᱵᱷᱟᱭ ᱦᱤᱡᱩᱜᱼᱟ᱾ ᱫᱮᱠᱷᱟ ᱡᱟᱠ ᱪᱮᱫ ᱪᱤᱠᱟᱹᱜ ᱠᱟᱱᱟ, ᱛᱤᱨᱮ ᱦᱤᱡᱩᱜ ᱠᱟᱱᱟᱭ᱾ ᱛᱷᱚᱲᱟ ᱦᱟᱸᱜ ᱦᱚᱭᱛᱳ ᱚᱯᱮᱠᱠᱷᱟ ᱞᱟᱜᱟᱜᱼᱟ᱾ ᱛᱚ ᱴᱷᱤᱠ ᱜᱮᱭᱟ ᱛᱟᱦᱞᱮ᱾ ᱥᱳ, ᱵᱷᱟᱭ ᱦᱮᱡ ᱟᱠᱟᱱᱟ ᱟᱨ ᱱᱤᱛᱚᱜ ᱫᱚ ᱚᱲᱟᱜ ᱨᱩᱣᱟᱹᱲ ᱦᱩᱭᱩᱜ ᱠᱟᱱᱟ᱾ ᱵᱟᱭᱤᱠ ᱛᱮ ᱦᱮᱡ ᱠᱟᱛᱮ ᱤᱫᱤᱧ ᱠᱟᱱᱟᱭ ᱱᱚᱰᱮ ᱠᱟᱞᱟᱯᱚᱛᱤ ᱢᱳᱲ ᱠᱷᱚᱱᱟᱜ᱾ ᱟᱨ ᱦᱩᱭᱩᱜ ᱠᱟᱱᱟ, ᱪᱮᱫ ᱤᱧ ᱞᱟᱹᱭᱟ, ᱪᱟᱞᱟᱣ ᱦᱩᱭᱩᱜ ᱠᱟᱱᱟ ᱟᱥᱛᱮ ᱟᱥᱛᱮ᱾ ᱛᱚ ᱚᱱᱟᱜᱮ, ᱟᱨ ᱫᱤᱫᱤ ᱟᱨᱚ ᱡᱤᱞ ᱠᱤᱨᱤᱧᱮ ᱢᱮᱱ ᱠᱟᱫᱤᱧᱟ᱾ ᱪᱮ ᱵᱚᱫᱢᱟᱥ ᱤᱧ ᱫᱤᱫᱤ, ᱥᱚᱛᱛᱤ ᱵᱷᱟᱭ᱾ ᱤᱧ ᱫᱚ 100 ᱴᱟᱠᱟ ᱢᱮᱱᱟᱜᱼᱟ, ᱚᱱᱟ ᱦᱚᱸ ᱵᱟᱭ ᱧᱮᱞ ᱥᱟᱦᱟ ᱫᱚ, ᱚᱱᱟ ᱦᱚᱸ ᱡᱤᱞ ᱠᱤᱨᱤᱧᱮ ᱢᱤᱛᱟᱹᱧ ᱠᱟᱱᱟ᱾ ᱵᱚᱫᱢᱟᱥ᱾ ᱪᱚᱞᱚ, ᱪᱟᱞᱟᱣ ᱦᱩᱭ ᱞᱮᱱ ᱜᱮ᱾ ᱟᱥᱛᱮ ᱟᱥᱛᱮ ᱡᱟᱵᱚ᱾ ᱤᱧ ᱥᱠᱩᱴᱤ, ᱢᱟᱱᱮ ᱵᱟᱭᱤᱠ ᱪᱟᱞᱟᱣ ᱤᱧ ᱪᱮᱫ ᱮᱫᱟ, ᱢᱟᱱᱮ ᱠᱟᱹᱴᱤᱡ ᱠᱟᱹᱴᱤᱡ ᱛᱤᱧ ᱵᱟᱲᱟᱭᱟ, ᱛᱚ ᱮᱱᱛᱮ ᱨᱮᱦᱚᱸ ᱠᱟᱹᱴᱤᱡ ᱤᱧ ᱪᱮᱫ ᱮᱫᱟ᱾ ᱢᱟᱱᱮ ᱩᱱᱟᱹᱜ ᱠᱮᱡᱩᱭᱟᱞ ᱵᱷᱟᱵᱮ ᱵᱟᱹᱧ ᱪᱟᱞᱟᱣ ᱫᱟᱲᱮᱭᱟᱜᱼᱟ ᱟᱨᱠᱤ, ᱥᱟᱭᱠᱮᱞ ᱡᱮᱢᱚᱱᱤᱧ ᱪᱟᱞᱟᱣᱟ, ᱛᱚ ᱚᱱᱟᱜᱮ ᱪᱮᱫ ᱤᱧ ᱪᱟᱞᱟᱣ ᱵᱟᱠᱷᱟᱱ ᱦᱟᱸᱜ ᱵᱷᱟᱭ ᱥᱚᱢᱮᱛ ᱤᱧ ᱦᱚᱸᱧ ᱪᱟᱞᱟᱣ ᱠᱚᱜᱼᱟ, ᱚᱠᱟ ᱥᱮᱫ ᱵᱚᱞᱚ ᱠᱚᱜ ᱢᱟᱞᱤᱧ ᱦᱟᱸᱜ᱾ ᱛᱚ ᱱᱤᱛᱚᱜ ᱱᱚᱜᱼᱚᱭ ᱠᱟᱞᱟᱯᱚᱛᱤ ᱵᱤᱨ ᱨᱮ ᱢᱮᱱᱟᱜ ᱞᱤᱧᱟ᱾ ঘুরবি বল, আমি করে দেবো। ᱱᱚᱰᱮ ᱛᱷᱚᱲᱟ ᱞᱤᱧ ᱛᱤᱸᱜᱩ ᱟᱠᱟᱱᱟ, ᱱᱚᱛᱮ ᱡᱤᱞ ᱦᱟᱛᱟᱣ ᱦᱩᱭᱩᱜ ᱠᱟᱱᱟ᱾ ᱮᱠᱪᱩᱭᱮᱞᱤ ᱫᱤᱫᱤ ᱯᱷᱳᱱ ᱞᱮᱫᱟᱭ ᱡᱤᱞ ᱦᱟᱛᱟᱣ ᱞᱟᱹᱜᱤᱫ, ᱛᱚ ᱚᱱᱟ ᱦᱚᱛᱮᱡ ᱛᱮ᱾ এ ভাই, গাড়িটা ঘোরা, গাড়িটা ঘোরা, মোটর সাইকেল এইদিকে ঘুরে রাখবে। এখানে ᱦᱟᱛᱟᱣ ᱦᱮᱡ ᱠᱟᱱᱟ᱾ ᱟᱨᱥᱚᱞᱟ ঢুকেছে মনে হয় ᱡᱟᱢᱟᱭ᱾ ᱛᱚ ᱥᱮᱴᱮᱨ ᱠᱟᱫᱟᱞᱤᱧ ᱚᱲᱟᱜ, ᱟᱨ ᱢᱤᱫᱴᱟᱝ ᱟᱹᱰᱤ ᱵᱟᱡᱮ ᱚᱵᱚᱥᱛᱷᱟ᱾ ᱚᱲᱟᱜ ᱵᱚᱞᱚ ᱞᱟᱦᱟ ᱴᱷᱮᱱᱤᱧ ᱞᱚᱥᱚᱫ ᱮᱱᱟ ᱵᱷᱟᱭ, ᱠᱤ ᱵᱷᱚᱭᱚᱝᱠᱚᱨ᱾ ᱵᱮᱜᱽ ᱱᱤᱭᱮ ᱟᱭ ᱛᱚ᱾ ᱚᱲᱟᱜ ᱤᱧ ᱦᱮᱡ ᱟᱠᱟᱱᱟ, ᱢᱟᱱᱮ ᱚᱲᱟᱜ ᱨᱟᱥᱛᱟ ᱴᱷᱮᱱᱟᱜ ᱞᱚᱥᱚᱫ ᱠᱟᱱᱟ᱾ ᱛᱚ ᱚᱲᱟᱜ ᱦᱮᱡ ᱠᱟᱛᱮ ᱦᱚᱸ ᱥᱟᱱᱛᱤ ᱫᱚ ᱵᱟᱹᱱᱩᱜᱼᱟ᱾ ᱩᱯᱤᱞᱟ ᱛᱟᱠᱚ ᱢᱤᱫ, ᱪᱮᱫ ᱤᱧ ᱞᱟᱹᱭᱟ, ᱵᱮᱜᱽ ᱥᱟᱠᱟᱢ ᱠᱚ ᱵᱷᱮᱡᱟ ᱟᱹᱫᱤᱧ ᱛᱟᱦᱮᱸᱫ, ᱚᱱᱮ ᱚᱱᱟ ᱠᱚᱜᱮ ᱛᱚ ᱨᱚᱜ ᱪᱟᱞᱟᱜ ᱠᱟᱱᱟ᱾ ᱱᱚᱜᱼᱚᱭ ᱫᱤᱫᱤ ᱱᱚᱣᱟ ᱠᱚ ᱯᱟᱛᱲᱟᱭ ᱨᱚᱜ ᱠᱟᱫᱟ, ᱱᱚᱜᱼᱚᱭ ᱱᱚᱣᱟ ᱫᱚ ᱫᱤᱫᱤ ᱨᱚᱜ ᱠᱟᱫᱟ᱾ ᱤᱧᱟᱹᱜ ᱫᱚ ᱢᱤᱫᱴᱮᱱ ᱵᱟᱸᱠᱟ ᱰᱷᱮᱠᱟ ᱛᱟᱦᱮᱸ ᱠᱟᱱᱟ᱾ ᱵᱟᱭ ᱤᱭᱟᱹᱜᱼᱟ, ᱱᱚᱣᱟ ᱫᱚ ᱵᱟᱭ ᱦᱩᱭᱩᱜᱼᱟ᱾ ᱤᱧᱟᱹᱜ ᱯᱟᱛᱲᱟ ᱫᱚ ᱱᱚᱜᱼᱚᱭ ᱱᱚᱝᱠᱟᱜ ᱠᱟᱱ ᱛᱤᱧᱟᱹ, ᱱᱚᱜᱼᱚᱭ ᱱᱚᱣᱟ ᱫᱚ ᱤᱧᱤᱧ ᱨᱚᱜ ᱠᱟᱫᱟ, ᱱᱚᱜᱼᱚᱭ᱾ ᱟᱨ ᱦᱩᱭᱩᱜ ᱠᱟᱱᱟ ᱫᱤᱫᱤ ᱫᱚ ᱯᱷᱩᱲᱩᱜ ᱠᱚᱭ ᱨᱚᱜ ᱠᱟᱫᱟ, ᱯᱷᱩᱲᱩᱜ ᱠᱚᱭ ᱯᱟᱹᱴᱤ ᱠᱟᱫᱟ᱾ ᱟᱥᱚᱞᱮ ᱰᱚᱜᱚᱨ ᱫᱚ ᱡᱚᱛᱚ ᱠᱟᱹᱢᱤ ᱜᱮ ᱫᱟᱲᱮᱭᱟᱜᱼᱟᱭ, ᱠᱤᱱᱛᱩ ᱱᱩᱭ ᱫᱚ ᱢᱟᱝᱜᱚᱞᱤᱠ ᱫᱳᱥ ᱢᱮᱱᱟᱜ ᱛᱟᱭ ᱦᱚᱛᱮᱡ ᱛᱮ ᱵᱟᱯᱞᱟ ᱫᱚ ᱵᱟᱝ ᱦᱩᱭᱩᱜ ᱠᱟᱱ ᱛᱟᱭᱟ᱾ ᱪᱷᱤ! ᱰᱟᱱ᱾ ᱚᱱᱟ ᱢᱟᱱᱮ ᱫᱚ ᱪᱮᱫ? ᱢᱟᱝᱜᱚᱞᱤᱠ ᱫᱳᱥ ᱢᱟᱱᱮ ᱟᱢᱟᱜ ᱫᱳᱥ ᱢᱮᱱᱟᱜ ᱛᱟᱢᱟ, ᱵᱷᱟᱜᱽᱜᱮᱨ ᱫᱳᱥ ᱟᱪᱷᱮ᱾ ᱚᱱᱮ ᱚᱱᱠᱟ ᱵᱮᱯᱟᱨ᱾ ᱟᱨ ᱪᱮᱫ ᱛᱟᱢ ᱜᱚᱲᱚᱢ? ᱟᱨ ᱱᱤᱭᱟᱹ ᱩᱫᱽᱜᱟᱹᱨ ᱨᱮᱫᱚ ᱚᱱᱟ ᱜᱚᱲᱟ ᱜᱮ ᱦᱩᱭᱩᱜ ᱠᱟᱱᱟ ᱥᱟᱱᱛᱤ ᱢᱤᱫᱴᱟᱝ ᱡᱟᱭᱜᱟ, ᱮᱠᱴᱩ ᱨᱮᱭᱟᱲ ᱨᱮᱭᱟᱲ᱾ ᱚᱱᱟ ᱫᱚ ᱜᱚᱲᱟ ᱴᱷᱮᱡ ᱞᱤᱧ ᱫᱩᱲᱩᱵ ᱠᱟᱱᱟᱞᱤᱧ, ᱢᱟᱱᱮ ᱱᱚᱣᱟ ᱱᱚᱰᱮ ᱫᱚ ᱜᱚᱲᱟ ᱞᱮ ᱡᱩᱛ ᱮᱫᱟ ᱟᱨᱠᱤ ᱚᱸᱰᱮ᱾ ᱟᱨ ᱠᱟᱹᱢᱤ ᱞᱟᱸᱜᱟᱭᱮᱱᱟᱭ ᱵᱮᱪᱟᱨᱟ, ᱯᱷᱳᱱ ᱜᱷᱟᱴᱟᱭ ᱫᱷᱩᱨᱟᱹᱣ ᱮᱱᱟ ᱞᱮ᱾ ᱱᱚᱜᱼᱚᱭ ᱦᱩᱭᱩᱜ ᱠᱟᱱᱟ ᱢᱟᱝᱜᱚᱞᱤᱠ ᱫᱳᱥ᱾ ᱯᱷᱳᱱ ᱜᱷᱟᱴᱟ ᱫᱚ ᱵᱟᱝ, ᱤᱭᱟᱹ᱾ ᱱᱤᱛᱚᱜ ᱫᱚ ᱤᱧᱟᱹᱜ ᱫᱚ ᱟᱨᱚ ᱛᱷᱚᱲᱟ ᱠᱟᱹᱢᱤ ᱢᱮᱱᱟᱜ ᱛᱤᱧᱟᱹ᱾ ᱢᱟᱭ ᱢᱮᱱ ᱠᱟᱫᱤᱧᱟ, "ᱮᱜᱩ, ᱚᱱᱟ ᱱᱟ ᱱᱚᱝᱠᱟ ᱯᱚᱴᱚᱡ ᱮ ᱢᱮᱱ ᱠᱟᱫᱤᱧᱟ, ᱢᱩᱠ ᱡᱟᱸᱜᱟ ᱛᱮ ᱤᱭᱟᱹᱭ ᱢᱮᱱ ᱠᱟᱫᱤᱧᱟ, ᱢᱟᱱᱮ ᱤᱭᱟᱹᱭ ᱢᱟᱹᱧ, ᱜᱮᱡᱮᱨᱟᱹᱧ᱾" ᱛᱚ ᱚᱱᱟ ᱠᱚᱧ ᱠᱟᱹᱢᱤᱭᱟ ᱱᱤᱛᱚᱜ᱾ ᱟᱨ ᱦᱩᱭᱩᱜ ᱠᱟᱱᱟ ᱢᱤᱫᱴᱟᱝ ᱵᱷᱟᱭᱤᱧ ᱯᱷᱳᱱ ᱟᱭᱟ, ᱩᱱᱤ ᱫᱟᱠᱟ ᱟᱹᱜᱩᱧ ᱢᱮᱛᱟᱭᱟ, ᱫᱟᱠᱟ ᱡᱚᱢ ᱤᱧ ᱢᱮᱛᱟᱭᱟ᱾ ᱜᱚᱜᱚ ᱫᱚ ᱚᱱᱟ ᱢᱩᱠ ᱮ ᱥᱟᱞᱟᱭᱫᱟ, ᱜᱩᱢ ᱮᱫᱟᱭ᱾ ᱪᱮᱫ ᱠᱚ ᱞᱟᱹᱭᱟ, ᱱᱚᱣᱟ ᱫᱚ ᱠᱩᱢᱵᱽᱲᱩ ᱢᱩᱠ ᱠᱟᱱᱟ, ᱦᱮᱸ ᱢᱟ? ᱠᱩᱢᱵᱽᱲᱩ ᱢᱩᱠ ᱠᱟᱱᱟ ᱥᱮ? ᱚᱠᱚᱭ ᱛᱟᱠᱚᱣᱟᱜ? ᱫᱮᱡ ᱠᱟᱛᱮ ᱠᱚ ᱫᱟᱞ ᱫᱟᱲᱮᱭᱟᱵᱚᱱ ᱢᱟ᱾ ᱮᱠᱫᱚᱢ᱾ ᱡᱚᱛᱚ ᱦᱚᱲᱟᱜ ᱛᱤᱨᱮ ᱯᱷᱳᱱ᱾ ᱵᱟᱹᱲᱤᱡ ᱪᱟᱵᱟᱭᱮᱱᱟ ᱠᱚ ᱵᱟᱹᱦᱩ ᱠᱚ ᱡᱚᱛᱚ᱾ ᱱᱚᱰᱮᱢ ᱜᱷᱮᱴᱟ? ᱤᱧ ᱫᱚ ᱛᱟᱦᱞᱮ ᱮᱴᱟᱜᱟᱜ ᱤᱧ ᱠᱟᱹᱢᱤ ᱞᱮᱜᱮ᱾ ᱵᱚᱦᱩᱛ ᱠᱟᱹᱢᱤ᱾ ᱛᱚ ᱚᱱᱟ ᱠᱟᱹᱢᱤ ᱠᱚ ᱢᱩᱫᱽᱨᱮ ᱢᱤᱫᱴᱮᱱ ᱠᱟᱹᱢᱤ ᱦᱩᱭᱩᱜ ᱠᱟᱱᱟ, ᱵᱤᱠᱮᱞ ᱵᱮᱲᱟ ᱛᱮᱦᱮᱧ ᱫᱚ ᱜᱟᱹᱭ ᱠᱟᱹᱴᱤᱡ ᱡᱟᱹᱥᱛᱤ ᱧᱚᱜ ᱜᱮ ᱛᱚᱣᱟ ᱠᱟᱫᱟᱭ᱾ ᱡᱟᱹᱥᱛᱤ ᱢᱟᱱᱮ ᱩᱱᱫᱤᱱ ᱫᱚ ᱩᱱᱟᱹᱜ ᱫᱚ ᱵᱟᱭ ᱛᱚᱣᱟᱭ ᱛᱟᱦᱮᱸᱫ, ᱛᱮᱦᱮᱧ ᱫᱚ ᱠᱟᱹᱴᱤᱡ ᱢᱟᱱᱮ ᱚᱲᱟᱜ ᱨᱮ ᱧᱩ ᱠᱷᱚᱱᱟᱜ ᱦᱚᱸ ᱠᱟᱹᱴᱤᱡ ᱵᱟᱹᱲᱛᱤ ᱛᱚᱣᱟ ᱠᱟᱫᱟ᱾ ᱛᱚ ᱚᱱᱟ ᱦᱚᱛᱮᱡ ᱛᱮ ᱤᱧᱟᱹᱜ ᱠᱩᱴᱩ ᱨᱤᱧ ᱤᱫᱤ ᱦᱚᱴᱚ ᱠᱟᱜ ᱠᱟᱱᱟᱞᱤᱧ ᱛᱚᱣᱟ᱾ ᱟᱨ ᱪᱮᱫ ᱠᱚ ᱞᱟᱹᱭᱟ, ᱫᱚᱠᱟᱱ ᱱᱚᱰᱮ ᱡᱮᱴᱷᱩ ᱛᱟᱠᱚ ᱴᱷᱮᱱ᱾ ᱦᱮᱸ, ᱱᱚᱜᱼᱚᱭ ᱛᱚᱨᱟ ᱧᱮᱞ ᱧᱟᱢᱚᱜ ᱠᱟᱱ ᱪᱚᱝ᱾ ᱛᱚ ᱚᱱᱟᱜᱮ ᱤᱫᱤ ᱦᱚᱴᱚ ᱠᱟᱜ ᱠᱟᱱᱟᱞᱤᱧ᱾ ᱟᱨ ᱦᱩᱭᱩᱜ ᱠᱟᱱᱟ, ᱮ ᱪᱩᱱᱩ, ᱟᱹᱰᱤ ᱦᱮᱱᱰᱥᱟᱢ ᱜᱮᱢ ᱧᱮᱞᱚᱜ ᱠᱟᱱ ᱫᱚ᱾ ᱪᱮᱫ ᱛᱟᱦᱞᱮ ᱵᱟᱢ ᱧᱮᱞᱚᱜ ᱠᱟᱱᱟ ᱦᱮᱱᱰᱥᱟᱢ ᱜᱮ? ᱫᱟᱲᱤ ᱴᱟᱲᱤ ᱡᱚᱛᱚᱢ ᱜᱮᱫ ᱠᱟᱜᱼᱟ ᱵᱟᱵᱟ᱾ ᱛᱚᱣᱟ ᱤᱫᱤ ᱦᱚᱴᱚ᱾ ᱱᱚᱰᱮ ᱜᱮ ᱢᱟ ᱠᱟᱹᱴᱩᱞᱩ, ᱠᱟᱹᱴᱤᱡ ᱨᱚᱲᱟᱜ ᱢᱮ᱾ ᱪᱮᱫ ᱤᱧ ᱨᱚᱲᱟ? ᱦᱮᱸ᱾ ᱛᱚ ᱚᱱᱟ ᱜᱮ ᱮᱢᱟᱞᱤᱧᱟᱢ ᱦᱮᱸ ᱠᱟᱹᱴᱤᱡ ᱥᱟᱭᱠᱮᱞ᱾ ᱦᱮᱸ ᱯᱷᱮᱱ᱾ ᱪᱤᱠᱟᱹᱭᱮᱱᱟ? ᱛᱚ ᱪᱟᱞᱟᱜ ᱠᱟᱱᱟᱞᱤᱧ, ᱪᱚᱞᱚ᱾ ᱪᱮᱫ ᱦᱚᱸ ᱞᱟᱹᱭ ᱛᱮᱱᱟᱜ ᱵᱟᱹᱱᱩᱜᱼᱟ᱾ ᱛᱚᱣᱟ ᱟᱹᱜᱩ ᱪᱟᱞᱟᱣ ᱠᱟᱛᱮ 1 ᱜᱷᱚᱱᱴᱟ ᱞᱤᱧ ᱠᱟᱴᱟ ᱟᱹᱜᱩᱭᱮᱫᱟ, ᱠᱚ ᱛᱟᱭᱚᱢ ᱥᱮᱫ ᱠᱷᱚᱱᱟᱜ ᱡᱟᱦᱟᱸ ᱠᱚ ᱦᱤᱡᱩᱜ ᱠᱟᱱᱟ ᱥᱮ ᱪᱮᱫ᱾ ᱪᱮᱫ ᱠᱚ ᱞᱟᱹᱭᱟ, ᱜᱚᱞᱯᱚ ᱵᱟᱲᱟᱭ ᱫᱟᱞᱤᱧ, ᱜᱟᱛᱮ ᱠᱚᱞᱤᱧ ᱧᱟᱢᱮᱫ ᱠᱚᱣᱟ, ᱦᱟᱛᱚᱢ ᱛᱟᱠᱚ, ᱠᱩᱢᱟᱹᱝ ᱛᱟᱠᱚ᱾ ᱫᱚᱢᱮᱧ ᱜᱚᱞᱯᱚ ᱫᱟᱲᱮᱭᱟᱜᱼᱟ ᱛᱚ, ᱤᱧ ᱢᱟ ᱨᱚᱲ ᱢᱟ ᱫᱚᱢᱮᱧ ᱫᱟᱲᱮᱭᱟᱜᱼᱟ᱾ ᱛᱚ ᱚᱱᱟ ᱦᱚᱛᱮᱡ ᱛᱮ, ᱛᱚ ᱨᱩᱣᱟᱹᱲ ᱠᱟᱱᱟᱞᱤᱧ ᱛᱚ ᱚᱲᱟᱜ ᱥᱮᱫ᱾ ᱪᱮᱫ ᱟᱫᱚᱧ ᱞᱟᱹᱭᱟ? ᱚᱲᱟᱜ ᱥᱮᱫ ᱪᱟᱞᱟᱣ ᱦᱩᱭ ᱞᱮᱱ ᱜᱮ᱾ ᱱᱤᱛᱚᱜ ᱫᱚ ᱟᱫᱚ ᱠᱟᱹᱢᱤ ᱴᱟᱢᱤ ᱫᱚ ᱪᱮᱫ ᱦᱚᱸ ᱵᱟᱝ, ᱡᱚᱜ ᱵᱟᱲᱟᱭ ᱦᱩᱭᱩᱜᱼᱟ᱾ ᱪᱮᱫ? ᱛᱚᱣᱟ ᱤᱫᱤ ᱦᱚᱴᱚ᱾ ᱤᱧ ᱫᱚ ᱢᱚᱱᱮ ᱠᱮᱫᱟ ᱡᱟᱹᱱᱤᱡ ᱠᱷᱟᱱ ᱢᱟᱨᱥᱟᱞ ᱮᱢ ᱮᱢ ᱠᱟᱫᱟ᱾ ᱦᱮᱸ, ᱢᱮᱫ ᱫᱚ ᱵᱟᱝ ᱛᱚ ᱟᱞᱩ᱾ ᱦᱟᱱᱮ ᱩᱱᱤ ᱠᱟᱠᱤ ᱢᱟ ᱤᱭᱟᱹ ᱦᱮᱨᱢᱮᱫ ᱠᱟᱛᱮ ᱤᱫᱤᱭᱮᱫᱟ ᱠᱟᱸᱰᱟ᱾ ᱢᱮᱛᱟᱭ ᱠᱟᱱᱟ, "ᱢᱟᱨᱥᱟᱞ ᱮᱢ ᱦᱮᱡ ᱠᱟᱱᱟ᱾" ᱟᱫᱚ ᱚᱱᱠᱟ ᱫᱚ, ᱚᱱᱠᱟ ᱜᱮ ᱧᱮᱞᱚᱜ ᱠᱟᱱᱟ᱾ ᱦᱮᱸ, ᱚᱱᱠᱟ ᱜᱮ ᱧᱮᱞᱚᱜ ᱠᱟᱱᱟ᱾ ᱢᱮᱫ ᱫᱚ ᱯᱚᱴᱚ ᱟᱠᱟᱱ ᱛᱟᱢᱟ? ᱯᱚᱴᱚ ᱫᱚ ᱵᱟᱝ᱾ ᱟᱞᱩ᱾ ᱢᱮᱫ ᱫᱚ ᱢᱮᱫ᱾ ᱮᱠᱫᱚᱢ᱾